ᱢᱚᱨ ᱡᱚᱝᱜᱚᱞᱯᱩᱨ ᱟᱹᱛᱩ ᱟᱸᱡᱚᱢᱚᱜ ᱠᱟᱱᱟ᱾ ᱟᱨ ᱱᱚᱣᱟ ᱵᱷᱤᱰᱤᱭᱳᱢ ᱧᱮᱞ ᱠᱮᱜᱼᱟᱢ, ᱟᱸᱡᱚᱢ ᱟᱠᱟᱫ ᱠᱷᱟᱱ ᱢᱤᱫ ᱵᱟᱨ ᱯᱚᱫᱮᱢ ᱨᱚᱲ ᱞᱮᱠᱷᱟᱱ ᱵᱮᱥᱚᱜ ᱜᱮᱭᱟ ᱦᱩᱱᱟᱹᱝ᱾ ᱟᱨ ᱵᱟᱹᱠᱤ ᱠᱚᱦᱚᱸ ᱛᱟᱵᱚ ᱱᱚᱣᱟ ᱯᱮ ᱟᱸᱡᱚᱢ ᱠᱮᱜᱼᱟ ᱪᱮ ᱵᱟᱯᱮ ᱟᱸᱡᱚᱢ ᱞᱟᱜᱼᱟ? ᱡᱟᱦᱟᱱᱟᱜ ᱛᱚ ᱛᱷᱚᱲᱟ ᱯᱮ ᱞᱟᱹᱭ ᱞᱮᱠᱷᱟᱱ ᱵᱮᱥᱚᱜᱚᱜᱼᱟ᱾ ᱦᱮᱞᱳ ᱥᱟᱨ᱾ ᱟᱸᱡᱚᱢᱚᱜ᱾ ᱠᱩᱢᱟᱨ ᱢᱩᱨᱢᱩᱧ ᱞᱟᱹᱭᱮᱫᱼᱟ᱾ ᱦᱮᱞᱳ, ᱟᱸᱡᱚᱢᱚᱜ ᱠᱟᱱᱟ ᱛᱚ? ᱦᱳᱭ, ᱦᱳᱭ, ᱟᱸᱡᱚᱢᱚᱜ ᱠᱟᱱᱟ, ᱞᱟᱹᱭ ᱢᱮ᱾ ᱦᱮᱸ, ᱵᱷᱤᱰᱤᱭᱳ ᱤᱫᱤ ᱠᱟᱛᱮ ᱫᱚ ᱜᱚᱝᱠᱮ ᱟᱹᱰᱤ ᱱᱟᱯᱟᱭ ᱜᱮ ᱦᱩᱭ ᱠᱟᱱᱟ᱾ ᱟᱨ ᱟᱞᱮᱭᱟᱜ ᱡᱟᱦᱟᱸ ᱟᱥᱟ ᱦᱩᱲᱟᱹ ᱜᱨᱩᱯ ᱚᱸᱰᱮ ᱠᱚᱦᱚᱸ ᱱᱤᱵᱟᱨᱚᱱ ᱫᱚᱭ ᱥᱮᱭᱟᱨ ᱠᱟᱫᱟ, ᱟᱨ ᱚᱸᱰᱮ ᱠᱚᱢᱮᱱᱴ ᱠᱚᱦᱚᱸ ᱧᱟᱢ ᱠᱟᱱᱟ ᱵᱷᱟᱹᱞᱤ ᱜᱮ ᱟᱨᱠᱤ, ᱵᱷᱟᱹᱞᱤ ᱜᱮᱠᱚ ᱢᱮᱱ ᱫᱟ ᱟᱨᱠᱤ᱾ ᱟᱞᱮ ᱱᱚᱣᱟ ᱟᱥᱟ ᱜᱨᱩᱯ ᱦᱩᱲᱟᱹ ᱨᱮ ᱢᱚᱴᱟᱢᱩᱴᱤ 100 ᱪᱮᱛᱟᱱ ᱜᱮ ᱢᱮᱢᱵᱟᱨ ᱢᱮᱱᱟᱜ ᱠᱚᱣᱟ᱾ ᱛᱟᱨ ᱢᱚᱫᱽᱫᱷᱮ ᱚᱱᱮᱠ ᱦᱚᱲ ᱜᱮ, ᱠᱤᱪᱷᱩ ᱠᱤᱪᱷᱩ ᱦᱚᱲ ᱠᱚ ᱠᱚᱢᱮᱱᱴ ᱠᱟᱫᱟ, ᱠᱤᱪᱷᱩ ᱠᱤᱪᱷᱩ ᱦᱚᱲ ᱫᱚ ᱵᱟᱠᱚ ᱠᱚᱢᱮᱱᱴ ᱠᱟᱫᱟ, ᱱᱤᱨᱚᱯᱚᱠᱠᱷᱚ ᱫᱚ ᱢᱮᱱᱟᱜ ᱠᱚᱣᱟ᱾ ᱛᱚ ᱡᱟᱭᱦᱳᱠ, ᱱᱚᱣᱟ ᱵᱷᱤᱰᱤᱭᱳ ᱤᱫᱤ ᱠᱟᱛᱮ ᱢᱟᱱᱮ ᱦᱩᱭ ᱠᱟᱱᱟ, ᱚᱱᱮᱠ ᱦᱚᱲ ᱜᱮ ᱵᱟᱠᱚ ᱠᱚᱢᱮᱱᱴ ᱮᱫ ᱨᱮᱦᱚᱸ ᱧᱮᱞ ᱫᱚᱠᱚ ᱧᱮᱞ ᱮᱫᱟ, ᱱᱤᱭᱟᱹ ᱫᱚ ᱛᱚ ᱴᱷᱤᱠ ᱠᱟᱛᱷᱟ᱾ ᱵᱷᱟᱹᱞᱤ ᱜᱮ ᱦᱩᱭ ᱠᱟᱱᱟ ᱟᱨ ᱫᱚᱨᱠᱟᱨ ᱦᱚᱸ ᱛᱟᱦᱮᱸ ᱞᱮᱱᱟ᱾ ᱡᱟᱭᱦᱳᱠ, ᱟᱨ ᱫᱮᱠᱷᱟ ᱡᱟᱠ ᱦᱟᱸᱜ ᱯᱚᱨᱚᱵᱚᱨᱛᱤ ᱠᱷᱮᱛᱨᱮ ᱫᱚ ᱦᱚᱭᱛᱳ ᱠᱚᱢᱮᱱᱴ ᱧᱟᱢᱚᱜᱼᱟ᱾ ᱛᱚ ᱱᱤᱭᱟᱹ ᱠᱟᱛᱷᱟ ᱢᱮᱱ ᱠᱟᱛᱮ ᱜᱮ ᱥᱟᱱᱟᱢ ᱠᱚ ᱡᱚᱦᱟᱨ᱾ ᱦᱮᱸ, ᱡᱚᱦᱟᱨ᱾ ᱟᱫᱚ ᱟᱫᱤᱛᱭᱚ ᱠᱩᱢᱟᱨ ᱢᱩᱨᱢᱩ, ᱟᱢ ᱢᱟ ᱢᱚᱨ ᱡᱚᱝᱜᱚᱞᱯᱩᱨ ᱟᱹᱛᱩ ᱨᱤᱱᱤᱡ ᱥᱮᱸᱜᱮᱞ ᱢᱟᱹᱡᱷᱤ ᱦᱚᱸ ᱠᱟᱱᱟᱢ ᱛᱟᱵᱚ᱾ ᱟᱹᱛᱩ ᱨᱤᱱ ᱠᱚᱦᱚᱸ ᱛᱷᱚᱲᱟ ᱱᱚᱣᱟ ᱠᱚ ᱧᱮᱞ ᱠᱮᱜᱼᱟ, ᱟᱸᱡᱚᱢ ᱠᱮᱜᱼᱟ ᱪᱮ ᱵᱟᱝᱜᱮ? ᱦᱮᱸ ᱜᱚᱝᱠᱮ, ᱟᱹᱛᱩ ᱨᱮᱱ ᱫᱚ ᱢᱮᱠᱥᱤᱢᱟᱢ ᱦᱚᱲ ᱜᱮᱠᱚ ᱧᱮᱞ ᱟᱠᱟᱫᱟ᱾ ᱛᱚ ᱧᱮᱞ ᱫᱚᱠᱚ ᱧᱮᱞ ᱟᱠᱟᱫ ᱜᱮᱭᱟ ᱟᱨ ᱵᱷᱟᱹᱞᱤ ᱜᱮᱠᱚ ᱢᱮᱱᱫᱟ᱾ ᱚᱵᱚᱥᱥᱚ ᱟᱹᱛᱩ ᱨᱮᱱ ᱦᱚᱲ ᱛᱚ ᱥᱟᱵᱷᱟᱵᱤᱠ ᱵᱷᱟᱵ ᱛᱮᱜᱮ ᱵᱷᱟᱹᱞᱤ ᱜᱮᱠᱚ ᱢᱮᱛᱟᱜᱼᱟ, ᱪᱮᱫᱟᱜ ᱥᱮ ᱟᱞᱮ ᱠᱚᱢᱟ ᱱᱚᱣᱟ ᱠᱚᱜᱮᱞᱮ ᱟᱥᱟᱜ ᱠᱟᱱ ᱟᱨ ᱱᱚᱣᱟ ᱠᱚ ᱦᱩᱭᱩᱜ ᱠᱟᱱᱟ, ᱢᱟᱱᱮ ᱟᱹᱛᱩ ᱨᱮᱱ ᱦᱚᱲ ᱦᱚᱸ ᱦᱳᱭᱛᱳ ᱡᱚᱛᱚ ᱦᱚᱲ ᱫᱚ ᱚᱱᱟ ᱨᱮᱱᱟᱜ ᱨᱤᱭᱮᱠᱥᱚᱱ ᱵᱟᱠᱚ ᱯᱨᱚᱠᱟᱥ ᱫᱟᱲᱮᱭᱟᱜ ᱠᱟᱱᱟ, ᱠᱤᱱᱛᱩ ᱡᱚᱛᱚ ᱦᱚᱲ ᱜᱮ ᱵᱷᱟᱹᱜᱤ ᱠᱚ ᱵᱩᱡᱽ ᱮᱫᱟ᱾ ᱠᱟᱨᱚᱱ ᱟᱞᱮᱣᱟᱜ ᱟᱹᱛᱩ ᱧᱩᱛᱩᱢ ᱛᱮ ᱱᱚᱝᱠᱟᱱᱟᱜ ᱡᱚᱠᱷᱚᱱ ᱵᱷᱤᱰᱤᱭᱳ ᱦᱩᱭᱩᱜᱼᱟ, ᱡᱚᱛᱚ ᱦᱚᱲ ᱜᱮ ᱜᱚᱨᱚᱵ ᱠᱚ ᱵᱩᱡᱽ ᱮᱫᱟ᱾ ᱛᱚ ᱡᱟᱭᱦᱳᱠ, ᱡᱚᱛᱚ ᱦᱚᱲ ᱫᱚ ᱵᱟᱠᱚ ᱯᱨᱚᱠᱟᱥᱮᱫ ᱨᱮᱦᱚᱸ, ᱢᱟᱱᱮ ᱵᱷᱟᱹᱞᱤ ᱫᱚᱠᱚ ᱵᱩᱡᱽ ᱮᱫᱟ, ᱱᱤᱭᱟᱹ ᱫᱚ ᱮᱠᱫᱚᱢ ᱥᱟᱹᱨᱤ ᱠᱟᱛᱷᱟ᱾ ᱦᱮᱸ, ᱦᱮᱸ, ᱱᱤᱭᱟᱹ ᱠᱟᱛᱷᱟ ᱢᱮᱱ ᱠᱟᱛᱮ ᱜᱮ ᱫᱚᱦᱲᱟ ᱛᱮ ᱟᱵᱟᱨ ᱡᱚᱦᱟᱨ᱾ ᱦᱮᱸ, ᱡᱚᱦᱟᱨ, ᱡᱚᱦᱟᱨ, ᱟᱹᱰᱤ ᱥᱟᱨᱦᱟᱣ᱾ ᱟᱫᱤᱛᱛᱚ ᱠᱩᱢᱟᱨ ᱢᱩᱨᱢᱩ, ᱡᱟᱦᱟᱸᱭ ᱢᱚᱨ ᱡᱚᱝᱜᱚᱞᱯᱩᱨ ᱟᱹᱛᱩ ᱨᱤᱱᱤᱡ ᱥᱮᱸᱜᱮᱞ ᱢᱟᱹᱡᱷᱤ, ᱚᱸᱰᱮᱱ 100 ᱯᱚᱨᱤᱵᱟᱨ ᱟᱹᱫᱤᱵᱟᱹᱥᱤ ᱥᱟᱱᱛᱟᱞ ᱠᱚ ᱱᱚᱜᱼᱚᱭ 23 ᱟᱜᱚᱥᱴ 2021 ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱧᱩᱛᱩᱢ ᱥᱚᱝᱜᱚᱴᱷᱚᱱ ᱟᱨ ᱚᱱᱟ ᱨᱤᱱᱤᱡ ᱚᱱᱛᱮᱱᱤᱡ ᱟᱹᱭᱩᱨᱤᱭᱟᱹ ᱨᱚᱛᱚᱱᱞᱟᱞ ᱦᱟᱸᱥᱫᱟ, ᱡᱟᱦᱟᱸᱭ ᱦᱟᱭ ᱥᱠᱩᱞ ᱨᱤᱱᱤᱡ ᱥᱤᱠᱠᱷᱚᱠ ᱠᱟᱱᱟᱭ, ᱩᱱᱤ ᱱᱚᱜᱼᱚᱭ ᱢᱤᱫ ᱦᱟᱴ ᱢᱟᱲᱟᱝ ᱢᱤᱫᱴᱟᱝ ᱵᱷᱤᱰᱤᱭᱳᱭ ᱟᱲᱟᱜ ᱞᱟᱜᱼᱟ ᱡᱮ ᱵᱟᱠᱚ ᱟᱨᱮᱥᱴ ᱟᱠᱟᱫᱤᱧᱟ ᱟᱨ ᱥᱮᱸᱜᱮᱞ ᱵᱟᱞᱟ ᱜᱮᱠᱚ ᱵᱟᱹᱲᱤᱡᱼᱟ, ᱢᱤᱛᱷᱭᱟ ᱠᱚ ᱯᱨᱚᱪᱟᱨᱮᱜᱼᱟ, ᱫᱤᱥ ᱫᱮᱴ᱾ ᱟᱨ 10 ᱫᱤᱱ ᱵᱟᱫ ᱤᱧ ᱱᱩᱠᱩᱧ ᱫᱮᱠᱷᱟᱣ ᱟᱠᱚᱣᱟ ᱤᱧᱟᱹᱜ ᱛᱟᱠᱚᱛ, ᱪᱮᱫ ᱠᱚᱪᱚ ᱚᱱᱠᱟ ᱠᱟᱛᱮ ᱟᱡᱟᱜ ᱵᱷᱤᱰᱤᱭᱳ ᱪᱟᱞᱟᱣ ᱞᱟᱜᱼᱟ᱾ ᱢᱟᱱᱮ ᱟᱵᱚ ᱥᱮᱫ ᱠᱷᱚᱱ ᱵᱚ ᱪᱟᱨᱪᱟ ᱠᱟᱫᱟ ᱪᱮ ᱨᱚᱛᱚᱱᱞᱟᱞ ᱦᱟᱸᱥᱫᱟ ᱯᱟᱞᱮᱫ ᱠᱚ ᱟᱨᱮᱥᱴ ᱠᱮᱫᱮᱭᱟ᱾ ᱟᱫᱚ ᱩᱱᱤ ᱫᱚ ᱚᱱᱟᱜᱮ ᱫᱮᱠᱷᱟᱣ ᱠᱮᱜᱼᱟ ᱟᱡᱟᱜ ᱵᱷᱤᱰᱤᱭᱳ ᱨᱮ ᱡᱮ ᱵᱟᱠᱚ ᱟᱨᱮᱥᱴ ᱟᱠᱟᱫᱤᱧᱟ᱾ ᱢᱟᱱᱮ ᱟᱡᱟᱜ ᱵᱟᱦᱟᱫᱩᱨᱤ ᱫᱮᱠᱷᱟᱣ ᱠᱮᱜᱼᱟ, ᱵᱟᱠᱚ ᱟᱨᱮᱥᱴ ᱟᱠᱟᱫᱤᱧᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱥᱮᱫ ᱠᱷᱚᱱ ᱢᱤᱛᱷᱭᱟ ᱠᱚ ᱯᱨᱚᱪᱟᱨᱮᱜᱼᱟ᱾ ᱟᱫᱚ ᱚᱱᱟ ᱪᱮᱛᱟᱱ ᱨᱮ ᱱᱚᱣᱟ ᱥᱮᱸᱜᱮᱞ ᱨᱮᱭᱟᱜ ᱵᱷᱤᱰᱤᱭᱳ ᱟᱲᱟᱜ ᱟᱠᱟᱱᱟ, ᱦᱚᱲ ᱠᱚ ᱵᱟᱰᱟᱭ ᱢᱟ, ᱯᱩᱞᱤᱥ ᱯᱨᱚᱥᱟᱥᱚᱱ ᱦᱚᱸᱠᱚ ᱵᱟᱰᱟᱭ ᱢᱟ᱾ ᱟᱫᱚ ᱚᱱᱟ ᱦᱤᱥᱟᱹᱵ ᱛᱮ ᱤᱧᱟᱹᱜ ᱵᱤᱪᱟᱹᱨ ᱛᱮᱦᱚᱸ ᱵᱚᱦᱩᱛ ᱴᱷᱤᱠ ᱛᱚᱛᱛᱷᱚᱯᱩᱨᱱᱚ ᱠᱟᱛᱷᱟ, ᱛᱚᱨᱠᱚᱯᱩᱨᱱᱚ ᱠᱟᱛᱷᱟ ᱱᱚᱣᱟ ᱨᱮ ᱥᱟᱢᱟᱝ ᱟᱠᱟᱱᱟ᱾ ᱟᱨ ᱱᱚᱣᱟ ᱫᱚ ᱢᱚᱨ ᱡᱚᱝᱜᱚᱞᱯᱩᱨ ᱟᱹᱛᱩ ᱞᱟᱹᱜᱤᱫ ᱫᱚ ᱵᱟᱝ ᱠᱟᱱᱟ, ᱯᱩᱨᱟᱹ ᱵᱷᱟᱨᱚᱛ ᱨᱤᱱ ᱡᱮᱛᱮ ᱟᱹᱛᱩ ᱞᱟᱹᱜᱤᱫ, ᱡᱮᱛᱮ ᱥᱚᱝᱜᱚᱴᱷᱚᱱ, ᱡᱮᱛᱮ ᱜᱟᱶᱛᱟ, ᱡᱮᱛᱮ ᱟᱹᱭᱩᱨᱤᱭᱟᱹ, ᱡᱮᱛᱮ ᱚᱞ ᱯᱟᱲᱦᱟᱣ, ᱡᱮᱛᱮ ᱵᱟᱝ ᱚᱞ ᱯᱟᱲᱦᱟᱣ, ᱡᱮᱛᱮ ᱦᱚᱲ ᱞᱟᱹᱜᱤᱫ ᱢᱟᱢᱞᱟ ᱫᱚ ᱱᱚᱝᱠᱟ ᱜᱮ ᱡᱮᱛᱮ ᱟᱹᱛᱩ ᱨᱮ ᱪᱟᱞᱟᱜ ᱠᱟᱱᱟ᱾ ᱟᱨ ᱚᱱᱟ ᱢᱮᱱᱛᱮ ᱱᱚᱣᱟ ᱫᱚ ᱵᱷᱟᱨᱚᱛ ᱯᱟᱠᱤᱥᱛᱟᱱ ᱡᱩᱫᱽᱫᱷᱚ ᱞᱮᱠᱟ ᱠᱟᱨᱜᱤᱞ ᱜᱷᱟᱴᱤ ᱠᱟᱱᱟ᱾ ᱢᱚᱨ ᱡᱚᱝᱜᱚᱞᱯᱩᱨ ᱟᱹᱛᱩ ᱫᱚ ᱠᱟᱨᱜᱤᱞ ᱜᱷᱟᱴᱤ ᱠᱟᱱᱟ᱾ ᱱᱚᱰᱮ ᱟᱵᱚ ᱡᱤᱛᱠᱟᱹᱨᱚᱜ ᱛᱮᱜᱮ ᱦᱩᱭᱩᱜᱼᱟ ᱟᱨ ᱥᱚᱝᱵᱤᱫᱷᱟᱱ ᱟᱭᱤᱱ ᱛᱮᱜᱮ ᱵᱚ ᱡᱤᱛᱠᱟᱹᱨᱚᱜᱼᱟ᱾ ᱛᱚ ᱚᱱᱟ ᱠᱟᱛᱷᱟ ᱠᱚᱜᱮ ᱱᱚᱣᱟ ᱵᱷᱤᱰᱤᱭᱳ ᱨᱮ ᱵᱮᱱᱟᱣ ᱠᱟᱱᱟ᱾ ᱢᱮᱱᱠᱷᱟᱱ ᱫᱷᱟᱱᱮᱥᱣᱚᱨ ᱦᱟᱸᱥᱫᱟ ᱟᱨ ᱱᱩᱭ ᱨᱟᱢᱞᱟᱞ ᱢᱟᱱᱰᱤ, ᱱᱩᱠᱤᱱ ᱤᱧᱟᱹᱜ ᱦᱤᱥᱟᱹᱵ ᱛᱮ ᱟᱹᱰᱤ ᱠᱩᱨᱩᱢᱩᱴᱩ ᱠᱟᱛᱮ ᱟᱹᱰᱤ ᱵᱮᱥ ᱥᱟᱺᱦᱤᱡ ᱠᱤᱱ ᱵᱮᱱᱟᱣ ᱨᱟᱠᱟᱵ ᱠᱮᱜᱼᱟ᱾ ᱱᱚᱣᱟ ᱟᱸᱡᱚᱢ ᱡᱚᱝ ᱦᱚᱸ ᱴᱷᱤᱠ ᱵᱩᱡᱷᱟᱹᱜ ᱠᱟᱱᱟ, ᱧᱮᱞ ᱡᱚᱝ ᱦᱚᱸ᱾ ᱡᱟᱦᱟᱸᱭ ᱠᱚ ᱛᱟᱵᱚᱱ ᱱᱚᱣᱟ ᱪᱮᱛᱟᱱ ᱨᱮ ᱡᱟᱦᱟᱱᱟᱜ ᱢᱮᱱ ᱥᱟᱱᱟ ᱯᱮᱭᱟ, ᱵᱟᱠᱷᱟᱱ ᱮᱴᱟᱜ ᱠᱟᱛᱷᱟ ᱠᱚ ᱵᱚ ᱟᱸᱡᱚᱢᱟ᱾ ᱞᱮᱠᱤᱱ ᱱᱚᱣᱟ ᱨᱮᱭᱟᱜ ᱯᱨᱚᱭᱳᱡᱚᱱ ᱟᱹᱰᱤ ᱢᱟᱨᱟᱝᱟ᱾ ᱱᱚᱣᱟ ᱜᱮᱛᱚ ᱵᱚ ᱠᱟᱹᱢᱤ ᱠᱟᱱᱟ᱾ ᱟᱹᱛᱩ ᱟᱹᱛᱩ ᱨᱮ ᱟᱵᱚᱨᱮᱱ ᱦᱚᱲ ᱰᱟᱸᱰᱚᱢ ᱵᱟᱨᱚᱱ, ᱰᱟᱹᱱ ᱯᱟᱱᱛᱮ, ᱨᱩᱢᱩᱜ ᱵᱩᱞᱩᱜ ᱠᱚᱨᱮ ᱜᱮᱠᱚ ᱴᱷᱟᱠᱮᱫ ᱟᱠᱟᱱᱟ᱾ ᱟᱨ ᱩᱱᱠᱩ ᱪᱮᱛᱟᱱ ᱨᱮ ᱟᱵᱚᱨᱮᱱ ᱜᱮ ᱟᱹᱭᱩᱨᱤᱭᱟᱹ ᱢᱮᱱᱛᱮ ᱢᱟᱹᱡᱷᱤ ᱯᱟᱨᱜᱟᱱᱟ ᱢᱟᱦᱟᱞ ᱨᱮᱱ ᱢᱟᱨᱮ ᱵᱚᱦᱚᱜ ᱠᱚ ᱥᱣᱟᱥᱚᱱ ᱡᱟᱭᱜᱟ ᱨᱮ ᱥᱣᱟᱥᱳᱥᱚᱱ ᱠᱚ ᱪᱟᱹᱞᱩ ᱟᱠᱟᱫᱼᱟ᱾ ᱥᱚᱝᱵᱤᱫᱷᱟᱱ, ᱟᱭᱤᱱ, ᱢᱟᱱᱚᱵ ᱚᱫᱷᱤᱠᱟᱨ ᱠᱚ ᱨᱟᱹᱯᱩᱫᱮᱜᱼᱟ, ᱩᱞᱚᱝᱜᱷᱚᱱᱮᱜᱼᱟ᱾ ᱟᱫᱚ ᱱᱚᱣᱟ ᱪᱮᱛᱟᱱ ᱨᱮ ᱟᱵᱚ ᱜᱮ ᱱᱤᱛ ᱫᱚ ᱵᱷᱟᱨᱚᱛ ᱡᱟᱠᱟᱛ ᱵᱚ ᱞᱟᱹᱲᱦᱟᱹᱭ ᱠᱟᱱᱟ, ᱟᱨ ᱪᱤᱞᱤ ᱦᱚᱸ ᱱᱚᱣᱟ ᱫᱚ ᱵᱟᱠᱚ ᱥᱟᱦᱚᱥ ᱫᱟᱲᱮᱭᱟᱜᱼᱟ᱾ ᱟᱵᱚᱨᱮᱱ ᱫᱚ ᱤᱧ ᱱᱚᱣᱟᱧ ᱧᱮᱞᱟ, ᱚᱞᱚᱜ ᱯᱟᱲᱦᱟᱜ ᱦᱚᱲ ᱦᱚᱸ ᱵᱟᱠᱷᱟᱱ ᱡᱟᱦᱟᱸᱭ ᱟᱹᱰᱤ ᱛᱷᱚᱲᱟ ᱠᱨᱟᱱᱛᱤᱠᱟᱨᱤ ᱵᱤᱪᱟᱹᱨ ᱫᱷᱟᱨᱟ ᱦᱚᱲ ᱠᱚᱦᱚᱸ, ᱚᱱᱟ ᱜᱮᱛᱚ ᱡᱩᱜᱽ ᱡᱩᱜᱽ ᱠᱷᱚᱱ ᱱᱚᱣᱟ ᱪᱟᱞᱟᱣ ᱦᱤᱡᱩᱜ ᱠᱟᱱᱟ, ᱱᱚᱣᱟ ᱪᱮᱫ ᱞᱮᱠᱟ ᱨᱮᱵᱚ ᱵᱤᱨᱳᱫᱷᱟ? ᱵᱟᱹᱲᱤᱡ ᱪᱟᱞᱟᱜ ᱠᱟᱱ ᱨᱮᱦᱚᱸ ᱪᱮᱫ ᱞᱮᱠᱟ ᱛᱮᱵᱚ ᱵᱤᱨᱳᱫᱷᱟ? ᱟᱫᱚ ᱚᱱᱟ ᱵᱤᱨᱳᱫᱷ ᱨᱮᱭᱟᱜ ᱥᱟᱦᱚᱥ ᱫᱚ ᱵᱟᱹᱱᱩᱜᱼᱟ᱾ ᱟᱵᱚ ᱜᱮ ᱱᱤᱛ ᱵᱚ ᱥᱟᱦᱚᱥ ᱟᱠᱟᱫᱼᱟ ᱟᱨ ᱫᱤᱥᱚᱢ ᱡᱟᱠᱟᱛ ᱱᱚᱣᱟ ᱢᱟᱢᱞᱟ ᱵᱚ ᱯᱨᱚᱪᱟᱨᱮᱫᱼᱟ᱾ ᱟᱫᱚ ᱢᱟᱥᱮ ᱱᱚᱣᱟ ᱪᱮᱛᱟᱱ ᱨᱮ ᱟᱨ ᱢᱤᱫ ᱵᱟᱨ ᱠᱚᱢᱮᱱᱴᱥ ᱠᱚ ᱡᱩᱫᱤ ᱢᱮᱱᱟᱜᱼᱟ᱾ ᱤᱧ ᱱᱟᱦᱟᱜ ᱟᱨ 15 ᱢᱤᱱᱤᱴ ᱵᱟᱫ ᱟᱨ ᱢᱤᱫ ᱫᱷᱟᱣ ᱱᱚᱣᱟ ᱵᱷᱤᱰᱤᱭᱳᱧ ᱟᱸᱡᱚᱢ ᱟᱯᱮᱭᱟ, 5 ᱢᱤᱱᱤᱴ ᱜᱮ ᱞᱟᱜᱟᱜᱼᱟ᱾ ᱱᱚᱣᱟ ᱟᱹᱰᱤ ᱛᱚᱛᱛᱷᱚᱯᱩᱨᱱᱚ ᱦᱚᱸ ᱢᱮᱱᱟᱜᱼᱟ, ᱛᱚᱨᱠᱚᱯᱩᱨᱱᱚ ᱦᱚᱸ ᱢᱮᱱᱟᱜᱼᱟ, ᱟᱨ ᱟᱹᱰᱤ ᱮᱴᱨᱟᱠᱴᱤᱵᱷ ᱢᱮᱱᱟᱜᱼᱟ᱾